जोहार। मैं आज आप सभी को बताना चाहती हूँ कि ऑनरेबल मिनिस्टर डॉक्टर इरफान अंसारी जी द्वारा मेरी माँ श्रीमती सीता सोरेन जी के लिए रिजेक्टेड माल जैसे घटिया शब्द का उपयोग किया गया। ऐसे शब्दों का उपयोग करना न केवल मेरे परिवार, बल्कि पूरे झारखंड राज्य के महिलाओं और आदिवासियों के लिए अपमान था। डॉक्टर अंसारी का यह बयान उनके असंवेदनशीलता और घटिया मानसिकता को दर्शाता है। ऐसे शब्दों का उपयोग कर ᱛᱚ ᱜᱟᱛᱮ ᱠᱚ, ᱱᱩᱠᱤᱱ ᱵᱚᱱ ᱟᱵᱚ ᱵᱚᱱ ᱩᱨᱩᱢ ᱫᱟᱲᱮᱭᱟᱠᱤᱱ ᱠᱟᱱᱟ, ᱡᱟᱦᱟᱸᱭ ᱫᱚ ᱫᱤᱥᱚᱢ ᱜᱩᱨᱩ ᱥᱤᱵᱩ ᱥᱚᱨᱮᱱ ᱨᱮᱱ ᱜᱚᱲᱚᱢ ᱠᱩᱲᱤ, ᱥᱮ ᱟᱵᱚ ᱵᱚᱱ ᱵᱟᱲᱟᱭ ᱫᱟᱲᱮᱭᱟᱜᱼᱟ, ᱡᱟᱦᱟᱸ ᱥᱣᱚᱨᱜᱤᱭᱚ ᱫᱩᱨᱜᱟ ᱥᱚᱨᱮᱱ ᱨᱮᱱ ᱵᱤᱴᱤ ᱜᱤᱫᱽᱨᱟᱹ ᱠᱟᱱᱟ ᱠᱤᱱ, ᱥᱟᱶᱛᱮ ᱥᱤᱵᱩ ᱥᱚᱨᱮᱱ ᱵᱟᱠᱷᱳᱞ ᱨᱮᱱ ᱢᱟᱨᱟᱝ ᱵᱟᱹᱦᱩ ᱨᱮᱱ ᱜᱤᱫᱽᱨᱟᱹ ᱠᱟᱱᱟ ᱠᱤᱱ, ᱡᱟᱦᱟᱸᱭ ᱫᱚ ᱱᱩᱠᱤᱱ ᱥᱳᱥᱟᱞ ᱢᱤᱰᱤᱭᱟ ᱨᱮ ᱦᱮᱡ ᱠᱟᱛᱮ ᱱᱚᱣᱟ ᱠᱤᱱ ᱢᱮᱱᱮᱫ ᱠᱟᱱ, ᱡᱟᱦᱟᱸ ᱫᱚ ᱡᱟᱦᱟᱸ ᱡᱟᱢᱛᱚᱲᱟ ᱨᱮᱱ ᱵᱤᱫᱷᱟᱭᱚᱠ ᱤᱨᱯᱷᱟᱱ ᱟᱱᱥᱟᱨᱤ ᱡᱟᱦᱟᱸ ᱢᱤᱫᱴᱮᱡ ᱠᱟᱛᱷᱟ ᱠᱤᱱ ᱢᱮᱱ ᱟᱠᱟᱫ, ᱟᱹᱰᱤ ᱜᱮ ᱵᱟᱹᱲᱤᱡ᱾ ᱥᱟᱹᱨᱤᱜᱮ ᱜᱚᱜᱚ ᱦᱚᱲ ᱞᱟᱹᱜᱤᱫ ᱥᱮ ᱟᱹᱫᱤᱵᱟᱹᱥᱤ ᱞᱟᱹᱜᱤᱫ ᱟᱹᱰᱤ ᱜᱮ ᱵᱟᱹᱲᱤᱡ ᱥᱚᱵᱫ ᱠᱟᱱᱟ, ᱡᱟᱦᱟᱸ ᱫᱚ ᱨᱤᱡᱮᱠᱴ ᱢᱟᱞ ᱨᱮᱱᱟᱜ ᱠᱤᱱ ᱢᱮᱱ ᱟᱠᱟᱫ᱾ ᱛᱚ ᱜᱟᱛᱮ ᱠᱚ, ᱟᱵᱚ ᱵᱚᱱ ᱵᱟᱲᱟᱭ ᱫᱟᱲᱮᱭᱟᱜᱼᱟ, ᱥᱟᱹᱨᱤᱜᱮ ᱱᱚᱣᱟ ᱥᱚᱵᱫ ᱫᱚ ᱟᱹᱰᱤ ᱜᱮ ᱵᱟᱹᱲᱤᱡ ᱥᱚᱵᱫ ᱠᱟᱱᱟ᱾ ᱟᱨ ᱥᱟᱱᱟᱢ ᱠᱚ ᱞᱟᱦᱟ ᱫᱚ करना सिर्फ एक महिला को नीचा दिखाने का ही नहीं, बल्कि उन सभी संघर्षशील महिलाओं पर आघात है जो समाज में अपनी पहचान बनाने के लिए संघर्ष कर रही हैं। क्या एक पुरुष को यह अधिकार है कि वह एक महिला के बारे में इस प्रकार के शब्दों का इस्तेमाल करे? मेरी माँ एक अकेली योद्धा है, जिन्होंने समाज की मुश्किलों का सामना करते हुए खुद को मजबूत बनाया है। उनके संघर्ष और योगदान का ऐसा अपमान सिर्फ उनका ही नहीं, बल्कि हर उस महिला का अपमान है जो समाज में सम्मान की हकदार है। मुझे बेहद दुख है कि एक जनप्रतिनिधि का आचरण इस प्रकार का है, जिसने महिलाओं के प्रति असम्मान का परिचय दिया है। आज मैं अपने आदिवासी भाइयों, बहनों और झारखंड की जनता से अनुरोध करती हूँ कि वे ऐसे घटिया मानसिकता रखने वाले जनप्रतिनिधियों का विरोध करें। अब समय आ गया है ऐसे जनप्रतिनिधि को रिजेक्ट करने का। ᱡᱩᱫᱤ ᱦᱚᱲᱟᱜ ᱵᱚᱱ ᱢᱮᱱᱟ, ᱮᱱᱠᱷᱟᱱ ᱢᱟᱱ ᱥᱚᱢᱢᱟᱱ ᱟᱨ ᱱᱚᱣᱟ ᱜᱮ ᱞᱟᱹᱴᱩ ᱠᱟᱱᱟ᱾ ᱚᱱᱟ ᱠᱮ ᱵᱟᱫ ᱥᱚᱢᱟᱡᱽ ᱦᱩᱭᱩᱜ ᱠᱟᱱᱟ᱾ ᱟᱨ ᱡᱟᱦᱟᱸ ᱱᱚᱣᱟ ᱨᱟᱡᱽᱱᱤᱛᱤ ᱪᱟᱹᱞᱩᱜ ᱠᱟᱱ ᱥᱮ ᱯᱟᱨᱴᱤ, ᱱᱚᱣᱟ ᱫᱚ ᱟᱹᱰᱤ ᱛᱟᱭᱱᱚᱢ ᱜᱮᱭᱟ᱾ ᱥᱟᱱᱟᱢ ᱠᱷᱚᱱ ᱞᱟᱦᱟ ᱢᱟᱱ ᱥᱚᱢᱢᱟᱱ, ᱟᱨ ᱢᱤᱫᱴᱮᱡ ᱟᱵᱚ ᱫᱚ ᱢᱟᱱᱣᱟ ᱠᱟᱱᱟ ᱵᱚᱱ, ᱥᱮᱵᱚᱱ ᱢᱮᱱ ᱫᱟᱲᱮᱭᱟᱜᱼᱟ ᱤᱱᱥᱟᱱᱤᱭᱟᱛ, ᱚᱱᱟ ᱞᱟᱦᱟ ᱦᱤᱡᱩᱜ ᱛᱟᱦᱮᱱᱟ᱾ ᱢᱮᱱᱠᱷᱟᱱ ᱡᱟᱦᱟᱸ ᱛᱤᱱᱟᱹᱜ ᱢᱟᱨᱭᱟᱫᱟ ᱛᱟᱦᱮᱱ ᱛᱟᱦᱮᱱᱟ, ᱚᱱᱟ ᱡᱚᱛᱚ ᱯᱟᱨᱚᱢ ᱮᱱᱟ᱾ ᱟᱨ ᱟᱹᱞᱤᱧ ᱫᱚ ᱱᱚᱣᱟ ᱫᱚ ᱵᱟᱹᱞᱤᱧ ᱢᱮᱱᱮᱫ ᱠᱟᱱᱟ ᱢᱮᱱᱛᱮ ᱯᱟᱨᱴᱤ ᱯᱚᱞᱚᱥᱤ ᱨᱮᱱᱟᱜ ᱜᱟᱞᱢᱟᱨᱟᱣ, ᱢᱮᱱᱠᱷᱟᱱ ᱱᱩᱠᱤᱱ ᱢᱤᱫᱴᱮᱡ ᱢᱚᱦᱤᱞᱟ ᱥᱮ ᱜᱚᱜᱚ ᱦᱚᱲ ᱦᱩᱭ ᱠᱟᱛᱮ ᱱᱩᱠᱤᱱ ᱪᱮᱛᱟᱱ ᱨᱮ ᱱᱚᱝᱠᱟ ᱫᱚ ᱵᱟᱭᱟᱱ ᱮᱢ ᱵᱟᱝ ᱫᱚᱨᱠᱟᱨ ᱛᱟᱦᱮᱸ ᱠᱟᱱ ᱛᱟᱹᱠᱤᱱᱟ᱾ ᱟᱨ ᱱᱤᱛ ᱫᱚᱠᱚ ᱡᱟᱢᱛᱟᱲᱟ ᱨᱮᱱ ᱡᱟᱦᱟᱸᱭ ᱵᱤᱫᱷᱟᱭᱚᱠ ᱠᱟᱱᱟ ᱠᱤᱱ ᱥᱮ ᱱᱤᱛᱚᱜ ᱫᱚ ᱢᱚᱱᱛᱨᱤ ᱦᱚᱸ ᱠᱟᱱᱟ ᱠᱤᱱ, ᱩᱱᱠᱤᱱ ᱱᱤᱛ ᱫᱚᱠᱚ ᱵᱟᱭᱟᱱ ᱵᱟᱠᱤᱱ ᱮᱢ ᱟᱠᱟᱫ ᱥᱮ ᱢᱟᱯᱷᱤ ᱵᱟᱝᱠᱤᱱ ᱢᱟᱸᱜᱟᱣ ᱟᱠᱟᱱ᱾ ᱚᱱᱟᱛᱮ ᱟᱹᱞᱤᱧ ᱞᱤᱧ ᱢᱮᱱᱟ, ᱟᱵᱚ ᱟᱹᱫᱤᱵᱟᱹᱥᱤ ᱡᱟᱜᱟᱜ ᱢᱟᱵᱚᱱ, ᱟᱨ ᱡᱩᱫᱤ ᱩᱱᱤ ᱜᱟᱹᱞᱛᱤ ᱟᱠᱟᱫ ᱠᱷᱟᱱ ᱩᱱᱤ ᱟᱵᱚ ᱢᱚᱡᱽᱵᱩᱨᱤ ᱢᱟᱵᱚᱱ, ᱟᱨ ᱟᱵᱚ ᱟᱹᱫᱤᱵᱟᱹᱥᱤᱭᱟᱜ ᱢᱟᱱ ᱥᱚᱢᱢᱟᱱ ᱡᱮᱢᱚᱱ ᱚᱱᱠᱟ ᱡᱮᱢᱚᱱ ᱠᱤᱱ ᱜᱟᱹᱞᱛᱤ ᱟᱠᱟᱫ, ᱚᱱᱟ ᱠᱤᱱ ᱢᱟᱯᱷ ᱠᱤᱱ ᱢᱟᱸᱜᱟᱜ ᱢᱟ᱾ ᱛᱚ ᱜᱟᱛᱮ ᱠᱚ, ᱱᱚᱜᱼᱚᱭ ᱵᱚᱱ ᱡᱟᱦᱟᱸ ᱧᱮᱞ ᱠᱮᱫᱮ, ᱱᱩᱠᱤᱱ ᱟᱹᱠᱤᱱ ᱜᱚᱜᱚ ᱠᱷᱟᱹᱛᱤᱨ ᱛᱮᱦᱮᱧ ᱥᱳᱥᱟᱞ ᱢᱤᱰᱤᱭᱟ ᱨᱮᱠᱤᱱ ᱦᱮᱡ ᱮᱱᱟ, ᱟᱨ ᱡᱟᱦᱟᱸ ᱫᱚ ᱡᱟᱦᱟᱸ ᱵᱟᱹᱲᱤᱡ ᱦᱩᱭ ᱠᱟᱱᱟ, ᱚᱱᱟ ᱟᱵᱚ ᱟᱹᱫᱤᱵᱟᱹᱥᱤ ᱛᱟᱞᱟᱨᱮ ᱥᱮ ᱢᱚᱬᱮ ᱦᱚᱲ ᱥᱟᱢᱟᱝ ᱨᱮ ᱱᱩᱠᱤᱱ ᱟᱹᱠᱤᱱ ᱠᱤᱱ ᱫᱚᱦᱚ ᱠᱮᱜᱼᱟ ᱡᱮ ᱟᱹᱠᱤᱱ ᱜᱚᱜᱚ ᱠᱷᱟᱹᱛᱤᱨ ᱥᱮ ᱨᱟᱡᱽᱱᱤᱛᱤ ᱠᱷᱟᱹᱛᱤᱨ ᱱᱩᱠᱩ ᱡᱟᱦᱟᱸ ᱛᱤᱱᱟᱹᱜ ᱨᱟᱡᱽᱱᱮᱛᱟ ᱦᱮᱱᱟᱜ ᱟᱠᱟᱫ ᱠᱚᱣᱟ, ᱩᱱᱠᱩ ᱛᱤᱱᱟᱹᱜ ᱮᱠ ᱫᱩᱥᱨᱮ ᱨᱮ ᱟᱨᱳᱯ ᱯᱨᱚᱛᱤᱨᱳᱯ ᱢᱮᱱ ᱠᱟᱛᱮ ᱟᱹᱰᱤ ᱟᱭᱢᱟ ᱡᱟᱹᱞᱤᱞ ᱡᱟᱹᱞᱤᱞ ᱠᱟᱛᱷᱟ ᱦᱚᱸᱠᱚ ᱢᱮᱱ ᱡᱚᱝᱚᱜ ᱠᱟᱱᱟ᱾ ᱛᱚ ᱱᱚᱣᱟ ᱨᱮ ᱟᱯᱮ ᱠᱚᱣᱟᱜ ᱪᱮᱫ ᱨᱟᱭ ᱦᱮᱱᱟᱜ ᱛᱟᱵᱚᱱᱟ, ᱠᱚᱢᱮᱱᱴ ᱠᱟᱛᱮ ᱵᱚᱱ ᱞᱟᱹᱭ ᱢᱟ ᱞᱟᱛᱟᱨ ᱨᱮ᱾ ᱤᱱᱟᱹᱠᱷᱟᱱ ᱟᱹᱞᱤᱧ ᱦᱚᱸᱞᱤᱧ ᱵᱩᱡᱽ ᱫᱟᱲᱮᱭᱟᱜᱼᱟ ᱠᱤ ᱥᱟᱹᱨᱤᱜᱮ ᱢᱤᱫᱴᱮᱡ ᱱᱟᱨᱤ ᱥᱮ ᱟᱭᱳ ᱦᱚᱲ ᱪᱮᱛᱟᱱ ᱨᱮ ᱱᱚᱝᱠᱟ ᱜᱟᱞᱢᱟᱨᱟᱣ ᱫᱚᱨᱠᱟᱨ ᱠᱟᱱᱟ ᱥᱮ ᱵᱟᱝ᱾ ᱢᱟ ᱮᱱᱠᱷᱟᱱ ᱛᱮᱦᱮᱧ ᱫᱚ ᱤᱱᱟᱹᱜ ᱜᱮ, ᱥᱟᱱᱟᱢ ᱠᱚᱜᱮ ᱡᱚᱦᱟᱨ᱾ झारखंड में एक बात की चर्चा, अरे ये चर्चा बड़ी खास है। अब बिजली बिल भैया, बिजली बिल यहाँ 200 यूनिट तक माफ है। गजब अनोखी बात रे भैया, गजब अनोखी बात। बहुत बड़ी सौगात है। हिम्मत है हेमंत में देखो, तभी तो बिजली बिल माफ है। आज आपके लिए तो बिजली का भी हम लोगों ने 200 यूनिट फ्री कर दिया और गरीबों का जो बिजली का बकाया है, वो भी माफ कर देने का हम लोगों ने काम कर दिया। मुख्यमंत्री ऊर्जा खुशहाली योजना, जिसके तहत बकाया बिल माफ किया गया है और 200 यूनिट तक बिजली मुफ्त दी जा रही है। पैसा नहीं होने के कारण लगभग 6 महीने तक बिजली बिल जमा नहीं कर पाए। बहुत परेशान थे, लेकिन मुख्यमंत्री हेमंत भैया हम जैसे हजारों लोगों का बिजली बिल माफ कर दिए। हेमंत भैया को बहुत बहुत धन्यवाद। बकाया बिल और 200 यूनिट बिजली फ्री करने वाली सरकार, हेमंत सरकार।